ᱮ ᱵᱷᱟᱹᱭ ᱨᱮ ᱥᱟᱹᱨᱤ ᱜᱮ ᱞᱟᱹᱭ ᱡᱚᱝ ᱢᱟ ᱞᱟᱡᱟ ᱯᱟᱲᱟ, ᱰᱟᱺᱜᱩᱣᱟᱹ ᱠᱩᱲᱤ ᱫᱩᱞᱟᱹᱲ ᱵᱟᱹᱦᱩᱣᱟᱱ ᱠᱚᱲᱟ ᱨᱮ᱾ ᱡᱟᱹᱥᱛᱤ ᱵᱟᱹᱞᱤᱧ ᱥᱮᱨᱮᱧ ᱫᱟᱲᱮᱭᱟᱜ ᱠᱟᱱᱟ, ᱤᱠᱟᱹ ᱠᱟᱹᱞᱤᱧ ᱯᱮ᱾ ᱜᱩᱸᱜᱽᱨᱩᱲ ᱧᱚᱜ ᱠᱟᱱᱟ ᱛᱚᱞᱤᱧ, ᱵᱟᱹᱞᱤᱧ ᱥᱮᱨᱮᱧ ᱫᱟᱲᱮᱭᱟᱜ ᱠᱟᱱᱟ᱾ ᱚᱱᱟ ᱵᱟᱠᱷᱨᱟ ᱥᱟᱱᱟᱢ ᱵᱚᱭᱦᱟ ᱢᱤᱥᱤ ᱠᱚᱴᱷᱮᱱ ᱤᱠᱟᱹ ᱞᱤᱧ ᱠᱷᱚᱡᱚᱜ ᱠᱟᱱᱟ᱾ ᱢᱟ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱵᱤᱱ ᱫᱚ ᱠᱷᱩᱵ ᱢᱟᱫᱟᱜ ᱠᱟᱱ ᱨᱮᱵᱤᱱ ᱥᱮᱨᱮᱧ ᱠᱮᱜᱼᱟ ᱵᱤᱱ, ᱦᱮᱸ ᱥᱮ? ᱠᱳᱨᱳᱱᱟ ᱢᱟ ᱛᱚ ᱵᱟᱭ ᱧᱟᱢ ᱟᱠᱟᱫ ᱵᱤᱱᱟ? ᱦᱮᱸ, ᱴᱷᱤᱠ ᱜᱮᱭᱟ᱾ ᱟᱨ ᱫᱚᱨᱥᱚᱠ ᱠᱚ ᱢᱟᱥᱠ ᱫᱚ ᱛᱟᱵᱚ ᱱᱤᱦᱟᱹᱛᱤ ᱞᱟᱜᱟᱣ ᱠᱟᱜ ᱯᱮ, ᱞᱟᱜᱟᱣ ᱠᱟᱜ ᱯᱮ, ᱦᱮᱸ ᱥᱮ? ᱟᱹᱰᱤ ᱟᱭᱢᱟ ᱥᱟᱨᱦᱟᱣ ᱜᱚᱢᱠᱮ ᱛᱤᱠᱤᱱ᱾ ᱚᱱᱮ ᱠᱟᱛᱷᱟ ᱨᱮᱜᱮ ᱵᱟᱝ ᱠᱚ ᱢᱮᱱ, ᱥᱮᱨᱢᱟ ᱨᱮᱫᱚ ᱟᱹᱰᱤ ᱜᱟᱱ ᱪᱩᱞᱩ ᱤᱯᱤᱞ ᱢᱮᱱᱟᱜ ᱠᱚᱣᱟ᱾ ᱛᱚ ᱚᱱᱟ ᱵᱷᱤᱛᱤᱨ ᱠᱷᱚᱱᱟᱜ ᱠᱤᱪᱷᱩᱴᱟ ᱤᱯᱤᱞ ᱢᱮᱱᱟᱜ ᱠᱚᱣᱟ, ᱡᱟᱦᱟᱸ ᱪᱮ ᱟᱹᱰᱤ ᱡᱮᱜᱮᱫ ᱡᱮᱜᱮᱫ ᱠᱚ ᱧᱮᱞᱚᱜᱼᱟ, ᱦᱮᱸ ᱪᱮ ᱵᱟᱝᱟ? ᱚᱱᱮ ᱚᱱᱠᱟ ᱜᱮ ᱥᱴᱟᱨ ᱵᱷᱤᱛᱤᱨ ᱠᱷᱚᱱᱟᱜ ᱟᱹᱰᱤ ᱜᱟᱱ ᱥᱴᱟᱨ ᱢᱮᱱᱟᱜ ᱠᱚᱣᱟ, ᱢᱮᱱᱠᱷᱟᱱ ᱢᱤᱢᱤᱫ ᱜᱚᱴᱟᱝ ᱱᱚᱝᱠᱟᱱ ᱦᱚᱸ ᱥᱴᱟᱨ ᱢᱮᱱᱟᱜ ᱠᱚᱣᱟ, ᱡᱟᱦᱟᱸ ᱪᱮ ᱠᱚᱢᱚᱱ ᱢᱮᱱᱟᱜ ᱠᱚᱣᱟ, ᱦᱮᱸ ᱪᱮ? ᱩᱱᱤ ᱜᱮ ᱥᱮᱨᱮᱧᱟᱭ, ᱩᱱᱤ ᱜᱮ ᱫᱚᱱᱟᱭ, ᱩᱱᱤ ᱜᱮ ᱞᱩᱦᱩᱠᱟᱭ, ᱚᱱᱠᱟ ᱦᱚᱸ ᱢᱮᱱᱟᱜ ᱠᱚᱣᱟ ᱦᱚᱲ᱾ ᱛᱚ ᱚᱱᱟ ᱵᱷᱤᱛᱤᱨ ᱠᱷᱚᱱᱟᱜ ᱱᱚᱣᱟ ᱫᱷᱩᱲᱤ ᱫᱷᱟᱹᱨᱛᱤ ᱛᱮ ᱚᱯᱮᱞ ᱟᱠᱟᱱ ᱥᱚᱨᱚᱜ ᱥᱮᱨᱢᱟ ᱠᱷᱚᱱᱟᱜ ᱟᱬᱜᱚ ᱥᱮᱴᱮᱨ ᱟᱠᱟᱱ ᱜᱚᱢᱠᱮ ᱥᱤᱵᱚᱱ ᱜᱚᱢᱠᱮ ᱛᱟᱹᱠᱤᱱ ᱯᱟᱞᱮ ᱱᱩᱠᱤᱱ ᱫᱚᱵᱚ ᱪᱤᱱᱦᱟᱹᱣ ᱟᱠᱟᱫ ᱠᱤᱱ ᱜᱮᱭᱟ ᱱᱟᱥᱮ ᱪᱷᱚᱲᱮ ᱨᱮᱦᱚᱸ᱾ ᱱᱩᱠᱤᱱᱟᱜ ᱛᱤ ᱡᱟᱸᱜᱟ ᱨᱮᱫᱚ ᱯᱟᱞᱮ ᱡᱟᱝ ᱠᱚᱫᱚ ᱢᱮᱱᱟᱜᱼᱟ ᱪᱮ ᱵᱟᱝᱟ, ᱠᱷᱟᱹᱞᱤ ᱱᱚᱝᱠᱟ ᱠᱤᱱ ᱞᱩᱦᱩᱠ ᱟᱹᱞᱤᱧ ᱞᱟᱹᱭᱮᱜᱼᱟ, ᱮᱠᱫᱚᱢ ᱵᱤᱱ ᱢᱩᱥᱠᱤᱞ ᱩᱛᱟᱹᱨᱚᱜᱼᱟ᱾ ᱮ ᱵᱟᱵᱟ ᱨᱮ, ᱭᱟ ᱵᱩᱡᱩ ᱞᱮᱠᱟ ᱵᱩᱡᱷᱟᱹᱣᱟ᱾ ᱟᱨ ᱟᱞᱚᱢ ᱢᱮᱱᱟ᱾ ᱵᱟᱯ ᱨᱮ᱾ ᱟᱨ ᱪᱮᱫ ᱞᱟᱝ ᱢᱮᱛᱟᱢᱟ? ᱜᱟᱱᱚᱜᱼᱟ, ᱜᱟᱱᱚᱜᱼᱟ, ᱴᱷᱚᱯᱚ ᱴᱷᱚᱯᱚ ᱜᱟᱱᱚᱜᱼᱟ᱾ ᱛᱚ, ᱟᱨ ᱱᱩᱠᱤᱱ ᱛᱟᱵᱚᱱ ᱫᱚ ᱟᱹᱰᱤ ᱮᱠ ᱱᱚᱢᱵᱚᱨ ᱦᱚᱲ ᱠᱟᱱᱟ ᱠᱤᱱ᱾ ᱪᱮᱫ ᱤᱧ ᱢᱮᱱᱟ? ᱱᱩᱠᱤᱱ ᱫᱚ ᱦᱤᱨᱳ ᱦᱚᱸ, ᱰᱟᱭᱨᱮᱠᱴᱚᱨ ᱦᱚᱸ, ᱠᱳᱨᱤᱭᱳᱜᱨᱟᱯᱷᱟᱨ ᱦᱚᱸ, ᱢᱤᱢᱤᱫ ᱫᱷᱟᱣ ᱫᱚᱠᱤᱱ ᱯᱨᱚᱰᱭᱩᱥᱚᱨ ᱦᱚᱸᱠᱤᱱ ᱯᱨᱚᱰᱭᱩᱥᱚᱨ᱾ ᱟᱭᱩ, ᱟᱭᱩ᱾ ᱢᱟᱱᱮ ᱡᱚᱛᱚᱣᱟᱜ᱾ ᱮ ᱵᱟᱵᱟᱢ ᱪᱟᱵᱟ ᱠᱮᱜᱼᱟ, ᱮᱭ ᱫᱩᱱᱤᱭᱟᱹ ᱫᱚ ᱟᱢ ᱫᱚ᱾ ᱛᱚ ᱱᱩᱠᱤᱱᱟᱜ ᱢᱚᱪᱟ ᱠᱷᱚᱱ ᱜᱮ ᱱᱟᱥᱮᱱᱟᱜ ᱵᱚᱱ ᱟᱸᱡᱚᱢ, ᱴᱷᱤᱠ ᱢᱮᱱᱟᱜᱼᱟ ᱛᱚ? ᱟᱪᱪᱷᱟ, ᱟᱪᱪᱷᱟ, ᱢᱟᱥᱮ, ᱢᱟᱥᱮ ᱜᱚᱢᱠᱮ, ᱟᱹᱵᱤᱱ ᱫᱚ ᱢᱟᱥᱮ ᱠᱟᱹᱴᱤᱡ ᱟᱹᱵᱤᱱ ᱛᱮ ᱩᱯᱨᱩᱢ ᱠᱟᱹᱴᱤᱡ ᱱᱚᱰᱮ ᱟᱹᱲᱛᱤ ᱧᱚᱜ ᱟᱞᱮ ᱵᱤᱱ, ᱟᱞᱮ ᱵᱤᱱ᱾ ᱯᱳᱭᱞᱳ ᱛᱮ ᱡᱟᱦᱟᱸ ᱛᱤᱱᱟᱹᱜ ᱜᱮ ᱦᱮᱡ ᱥᱮᱴᱮᱨ ᱟᱠᱟᱱ ᱱᱚᱣᱟ ᱥᱟᱱᱛᱟᱲᱤ ᱜᱨᱩᱯ ᱯᱷᱮᱢᱤᱞᱤ ᱨᱮᱱᱟᱜ ᱡᱟᱦᱟᱸ ᱚᱨᱜᱟᱱᱟᱭᱡᱮᱥᱚᱱ ᱨᱮ ᱟᱨ ᱥᱟᱶ ᱥᱟᱶ ᱨᱮ ᱡᱟᱦᱟᱸ ᱛᱤᱱᱟᱹᱜ ᱜᱮ ᱱᱚᱣᱟ ᱥᱟᱱᱛᱟᱲᱤ ᱯᱷᱮᱢᱤᱞᱤ ᱜᱨᱩᱯ ᱨᱮ ᱡᱚᱲᱟᱣ ᱢᱮᱱᱟᱜ ᱠᱚ ᱥᱟᱱᱟᱢ ᱢᱮᱢᱵᱟᱨ ᱠᱚᱴᱷᱮᱱ ᱟᱹᱞᱤᱧᱟᱜ ᱞᱟᱥᱟᱲᱦᱮᱫ ᱜᱚᱰ ᱡᱚᱦᱟᱨ ᱞᱤᱧ ᱪᱟᱞᱟ᱾ ᱟᱨ ᱤᱱᱟᱹ ᱯᱚᱨᱮ ᱛᱮ ᱥᱯᱮᱥᱟᱞᱤ ᱟᱹᱰᱤ ᱟᱹᱰᱤ ᱞᱤᱧ ᱥᱟᱨᱦᱟᱣᱮᱭᱟ ᱱᱚᱣᱟ ᱡᱟᱦᱟᱸ ᱥᱟᱱᱛᱟᱲᱤ ᱯᱷᱮᱢᱤᱞᱤ ᱜᱨᱩᱯ, ᱡᱟᱦᱟᱸ ᱠᱤ ᱱᱤᱛᱚᱜ ᱱᱚᱝᱠᱟᱱ ᱯᱞᱟᱴᱯᱷᱚᱨᱢ ᱟᱡ ᱵᱮᱱᱟᱣ ᱠᱟᱛᱮ ᱫᱚᱦᱚ ᱠᱮᱜᱼᱟᱭ, ᱟᱨ ᱡᱟᱦᱟᱸ ᱠᱤ ᱱᱚᱣᱟ ᱯᱞᱟᱴᱯᱷᱚᱨᱢ ᱛᱩᱞᱩᱡ ᱛᱮ ᱟᱯᱮ ᱥᱟᱱᱟᱢ ᱦᱚᱲ ᱠᱚ ᱱᱚᱣᱟ ᱢᱮᱞᱟᱝ ᱠᱤ ᱥᱩᱨ ᱛᱮᱵᱚᱱ ᱥᱮᱴᱮᱨ ᱟᱠᱟᱱᱟ, ᱟᱨ ᱡᱟᱦᱟᱸ ᱠᱤ ᱦᱩᱭᱩᱜ ᱠᱟᱱᱟ ᱟᱞᱮ ᱠᱚ ᱟᱯᱮ ᱠᱚ ᱛᱩᱞᱩᱡ ᱛᱮ ᱧᱮᱯᱮᱞ, ᱟᱨ ᱟᱯᱮ ᱠᱚ ᱟᱞᱮ ᱠᱚ ᱛᱩᱞᱩᱡ ᱛᱮ ᱧᱮᱯᱮᱞ ᱢᱤᱫᱴᱟᱝ ᱟᱹᱰᱤ ᱵᱷᱟᱹᱜᱤ ᱯᱞᱟᱴᱯᱷᱚᱨᱢ ᱠᱚ ᱵᱮᱱᱟᱣ ᱟᱠᱟᱫᱼᱟ, ᱡᱟᱦᱟᱸ ᱠᱤ ᱛᱮᱦᱮᱧ ᱟᱵᱚ ᱥᱟᱢᱟᱝ ᱥᱟᱢᱱᱤ ᱵᱚᱱ ᱧᱮᱯᱮᱞ ᱫᱟᱲᱮᱭᱟᱜ ᱠᱟᱱᱟ ᱟᱨ ᱵᱚᱱ ᱨᱚᱯᱚᱲ ᱫᱟᱲᱮᱭᱟᱜ ᱠᱟᱱᱟ᱾ ᱚᱱᱟᱛᱮ ᱟᱹᱰᱤ ᱟᱹᱰᱤ ᱥᱟᱨᱦᱟᱣ ᱱᱚᱣᱟ ᱥᱟᱱᱛᱟᱲᱤ ᱯᱷᱮᱢᱤᱞᱤ ᱜᱨᱩᱯ ᱟᱨ ᱡᱟᱦᱟᱸ ᱛᱤᱱᱟᱹᱜ ᱜᱮ ᱱᱚᱣᱟ ᱥᱟᱱᱛᱟᱲᱤ ᱯᱷᱮᱢᱤᱞᱤ ᱜᱨᱩᱯ ᱨᱮᱱᱟᱜ ᱥᱴᱮᱡᱽ ᱯᱨᱳᱜᱨᱟᱢ ᱵᱟᱝ ᱡᱟᱦᱟᱸ ᱠᱤ ᱜᱮᱴ ᱴᱩᱜᱮᱫᱟᱨ ᱯᱨᱳᱜᱨᱟᱢ ᱨᱮᱵᱚᱱ ᱦᱮᱡ ᱥᱮᱴᱮᱨ ᱟᱠᱟᱱᱟ, ᱡᱟᱦᱟᱸ ᱛᱤᱱᱟᱹᱜ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱟᱞᱮ ᱴᱷᱮᱱ ᱠᱷᱚᱱ ᱟᱹᱰᱤ ᱜᱮ ᱥᱟᱨᱦᱟᱣ ᱟᱨ ᱥᱟᱶᱛᱮ ᱫᱩᱞᱟᱹᱲ᱾ ᱟᱨ ᱥᱯᱮᱥᱟᱞᱤ ᱡᱟᱦᱟᱸ ᱡᱚᱛᱚ ᱦᱚᱲ ᱜᱮ ᱩᱯᱨᱩᱢ, ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱚᱣᱟ, ᱡᱚᱛᱚ ᱜᱮ ᱩᱯᱨᱩᱢ ᱢᱟᱠᱚ ᱮᱢ ᱠᱮᱭᱟ᱾ ᱤᱧᱟᱹᱜ ᱦᱚᱸ ᱩᱯᱨᱩᱢ ᱠᱷᱟᱴᱚ ᱢᱟᱪᱷᱟ ᱛᱤᱧ ᱞᱟᱹᱭᱟ᱾ ᱟᱨ ᱡᱟᱦᱟᱸ ᱛᱤᱱᱟᱹᱜ ᱵᱚᱱ ᱵᱟᱲᱟᱭ ᱨᱮᱦᱚᱸ, ᱮᱱᱛᱮ ᱨᱮᱦᱚᱸ ᱩᱯᱨᱩᱢ ᱫᱚ ᱤᱢᱯᱚᱨᱴᱮᱱᱴ ᱜᱮᱭᱟ᱾ ᱡᱮᱛᱮ ᱵᱮᱲᱮ ᱡᱟᱦᱟᱸ ᱠᱤᱪᱷᱩ ᱞᱟᱹᱭ ᱞᱟᱦᱟᱨᱮ, ᱛᱚ ᱚᱱᱟ ᱠᱷᱟᱹᱛᱤᱨ ᱛᱮ ᱟᱹᱞᱤᱧ ᱞᱤᱧ ᱢᱚᱱᱮᱭᱟ ᱟᱹᱞᱤᱧᱟᱜ ᱧᱩᱛᱩᱢ ᱟᱨ ᱡᱟᱦᱟᱸ ᱛᱤᱱᱟᱹᱜ ᱴᱷᱤᱠᱟᱹᱱᱟ, ᱚᱱᱟ ᱠᱚ ᱱᱤᱦᱟᱹᱛ ᱞᱤᱧ ᱞᱟᱹᱭ ᱵᱩᱴᱟᱹᱭᱟ᱾ ᱛᱚ ᱧᱩᱛᱩᱢ ᱫᱚ ᱥᱤᱵᱟᱱ ᱢᱟᱱᱰᱤ ᱟᱨ ᱟᱹᱛᱩ ᱫᱚ ᱦᱩᱭᱩᱜ ᱠᱟᱱᱟ ᱵᱟᱝᱨᱤᱯᱚᱥᱤ ᱥᱩᱨ ᱥᱤᱨᱟᱥᱟᱦᱤ ᱟᱹᱛᱩ᱾ ᱟᱨ ᱱᱤᱛᱚᱜ ᱫᱚ ᱵᱟᱨᱤᱯᱚᱫᱟ ᱨᱮ ᱛᱟᱦᱮᱸ ᱦᱩᱭᱩᱜ ᱠᱟᱱᱟ᱾ ᱟᱨ ᱱᱚᱣᱟ ᱡᱟᱦᱟᱸ ᱠᱤ ᱥᱟᱱᱛᱟᱲᱤ ᱟᱞᱵᱟᱢ ᱵᱟᱝ ᱢᱤᱭᱩᱡᱤᱠ ᱵᱷᱤᱰᱤᱭᱳ ᱵᱟᱝ ᱯᱷᱤᱞᱢ, ᱱᱚᱣᱟ ᱠᱚ ᱞᱟᱭᱤᱱ ᱨᱮ ᱱᱤᱛᱚᱜ ᱠᱟᱹᱢᱤ ᱛᱚᱸᱜᱮ ᱟᱠᱟᱱᱟ, ᱪᱟᱹᱞᱩ ᱟᱠᱟᱱᱟ᱾ As a director, as a choreographer, as a hero ᱦᱤᱥᱟᱹᱵ ᱛᱮ ᱟᱹᱰᱤᱜᱟᱱ ᱥᱟᱨᱮ ᱡᱟᱦᱟᱸ ᱞᱮᱠᱟ ᱜᱮ ᱱᱤᱭᱟᱹ ᱞᱟᱦᱟᱨᱮ ᱤᱱᱴᱨᱳᱰᱤᱭᱩᱥ ᱠᱮᱭᱟ ᱠᱤᱱ ᱵᱟᱝᱜᱤᱧ ᱦᱤᱲᱤᱧ ᱠᱮᱢᱟ, ᱚᱱᱟ ᱨᱮᱫᱚ ᱯᱟᱞᱮ ᱯᱮ ᱵᱟᱲᱟᱭ ᱜᱮᱭᱟ, ᱢᱮᱠᱥᱤᱢᱟᱢ ᱰᱮᱥᱠᱨᱤᱯᱥᱚᱱ ᱦᱚᱸᱵᱚᱱ ᱧᱮᱞ ᱜᱮᱭᱟ᱾ ᱚᱱᱟ ᱨᱮᱫᱚ ᱟᱹᱞᱤᱧ ᱜᱮ ᱰᱤᱨᱮᱠᱴᱚᱨ ᱞᱤᱧ ᱛᱟᱦᱮᱸ ᱠᱟᱱᱟ᱾ ᱟᱨᱦᱚᱸ ᱟᱭᱢᱟ ᱥᱮᱨᱮᱧ ᱢᱮᱱᱟᱜᱼᱟ, ᱡᱟᱦᱟᱸ ᱠᱤ ᱦᱩᱭᱩᱜ ᱠᱟᱱᱟ, ᱟᱹᱰᱤᱜᱟᱱ ᱥᱮᱨᱮᱧ ᱡᱟᱦᱟᱸ ᱠᱤ ᱦᱩᱭᱩᱜ ᱠᱟᱱᱟ 100 ᱠᱷᱚᱱ ᱮᱵᱚᱵᱚᱜᱼᱟ, ᱡᱟᱦᱟᱸ ᱠᱤ ᱟᱹᱞᱤᱧᱟᱜ ᱠᱳᱨᱤᱭᱳᱜᱨᱟᱯᱷᱤ ᱰᱤᱨᱮᱠᱥᱚᱱ ᱨᱮ ᱢᱮᱱᱟᱜᱼᱟ᱾ ᱛᱚ ᱟᱵᱚ ᱡᱟᱦᱟᱸ ᱛᱤᱱᱟᱹᱜ ᱦᱚᱲ ᱵᱚᱱ ᱦᱮᱡ ᱟᱠᱟᱱᱟ, ᱡᱚᱛᱚ ᱦᱚᱲ ᱡᱟᱦᱟᱸ ᱠᱤ ᱱᱚᱣᱟ ᱢᱤᱫᱴᱮᱱ ᱥᱳᱥᱟᱞ ᱢᱤᱰᱤᱭᱟ ᱨᱮ ᱡᱟᱦᱟᱸ ᱯᱞᱟᱴᱯᱷᱚᱨᱢ ᱵᱮᱱᱟᱣ ᱟᱠᱟᱫ, ᱟᱹᱰᱤ ᱵᱷᱟᱹᱜᱤ ᱯᱞᱟᱴᱯᱷᱚᱨᱢ, ᱱᱚᱣᱟ ᱛᱩᱞᱩᱡ ᱛᱮ ᱟᱵᱚᱣᱟᱜ ᱢᱤᱫᱴᱮᱱ ᱡᱟᱦᱟᱸ ᱥᱟᱱᱛᱟᱲᱤ ᱢᱤᱫᱴᱮᱱ ᱣᱟᱨᱞᱰ ᱨᱮᱠᱚ ᱵᱟᱲᱟᱭᱟ ᱡᱮ ᱵᱟᱝ ᱥᱟᱱᱛᱟᱲ ᱠᱚᱢᱩᱱᱤᱴᱤ ᱦᱚᱲ ᱢᱮᱱᱟᱜ ᱠᱚᱣᱟ᱾ ᱞᱟᱦᱟ ᱫᱚ ᱥᱟᱱᱛᱟᱲ ᱦᱚᱲ ᱠᱚ ᱢᱮᱱᱟᱜ ᱠᱚᱣᱟ ᱡᱮ ᱵᱟᱹᱱᱩᱜ ᱠᱚᱣᱟ, ᱪᱤᱞᱤ ᱠᱚᱢᱩᱱᱤᱴᱤ ᱦᱚᱲ ᱢᱮᱱᱟᱜ ᱠᱚᱣᱟ ᱤᱱᱰᱤᱭᱟ ᱨᱮ, ᱚᱱᱟ ᱡᱤᱱᱤᱥ ᱵᱟᱝ ᱠᱚ ᱵᱟᱲᱟᱭ ᱛᱟᱦᱮᱸᱫ᱾ ᱵᱟᱴ ᱱᱤᱛᱚᱜ ᱫᱚ ᱱᱚᱣᱟ ᱤᱭᱩᱴᱩᱵᱽ ᱛᱷᱨᱩ ᱛᱮ ᱩᱱᱟᱹᱜ ᱵᱷᱤᱰᱤᱭᱳ ᱟᱯᱞᱳᱰ ᱮᱱᱟ, ᱩᱱᱟᱹᱜ ᱵᱷᱤᱰᱤᱭᱳ, ᱩᱱᱟᱹᱜ ᱢᱤᱞᱤᱭᱚᱱ ᱢᱤᱞᱤᱭᱚᱱ ᱵᱚᱱ ᱧᱮᱞ ᱠᱮᱜᱼᱟ᱾ ᱟᱯᱮ ᱥᱟᱱᱟᱢ ᱦᱚᱲᱟᱜ ᱜᱚᱲᱚ ᱥᱚᱯᱚᱦᱚᱫ ᱱᱚᱣᱟ ᱫᱚ, ᱟᱞᱮ ᱥᱩᱢᱩᱝᱟᱜ ᱫᱚ ᱵᱟᱝᱟ, ᱟᱞᱮ ᱞᱮ ᱠᱟᱹᱢᱤ ᱠᱮᱜᱼᱟ, ᱥᱟᱶᱛᱮ ᱟᱯᱮᱭᱟᱜ ᱜᱚᱲᱚ ᱥᱚᱯᱚᱦᱚᱫ ᱮᱠᱟᱞ ᱜᱮ ᱛᱟᱦᱮᱸ ᱠᱟᱱᱟ᱾ ᱚᱱᱟ ᱛᱩᱞᱩᱡ ᱛᱮ ᱩᱱᱟᱹᱜ ᱢᱤᱞᱤᱭᱚᱱ ᱢᱤᱞᱤᱭᱚᱱ ᱵᱷᱤᱭᱩ ᱪᱟᱞᱟᱣᱮᱱ ᱠᱷᱟᱹᱛᱤᱨ ᱛᱮ ᱱᱤᱛᱚᱜᱟᱜ ᱰᱮᱴ ᱨᱮ ᱟᱵᱚ ᱢᱤᱫᱴᱟᱝ ᱠᱮᱴᱮᱜᱚᱨᱤ ᱮᱢᱟᱫ ᱵᱚᱱᱟ, ᱥᱟᱱᱛᱟᱲ ᱠᱮᱴᱮᱜᱚᱨᱤ, ᱚᱱᱟ ᱡᱟᱦᱟᱸ ᱠᱤ ᱦᱩᱭᱩᱜ ᱠᱟᱱᱟ ᱤᱭᱩᱴᱩᱵᱽ ᱨᱮ᱾ ᱚᱱᱟ ᱫᱚ ᱤᱭᱩᱴᱩᱵᱽ ᱨᱮᱫᱚ ᱚᱱᱠᱟᱱ ᱦᱩᱰᱤᱧ ᱦᱩᱰᱤᱧ ᱠᱚᱢᱩᱱᱤᱴᱤ ᱠᱚᱫᱚ ᱯᱞᱮᱥ ᱵᱟᱭ ᱮᱢᱟ ᱠᱚᱣᱟ, ᱯᱚᱡᱤᱥᱚᱱ ᱵᱟᱭ ᱮᱢᱟ ᱠᱚᱣᱟ, ᱵᱟᱴ ᱟᱵᱚᱣᱟᱜ ᱢᱤᱫᱴᱟᱝ ᱥᱟᱱᱛᱟᱲ ᱠᱚᱢᱩᱱᱤᱴᱤ ᱱᱤᱛᱚᱜ ᱚᱱᱟ ᱤᱭᱩᱴᱩᱵᱽ ᱨᱮ ᱢᱤᱫᱴᱟᱝ ᱯᱞᱮᱥ ᱧᱟᱢ ᱟᱠᱟᱫᱟᱭ᱾ ᱛᱚ ᱥᱟᱱᱟᱢ ᱠᱚᱵᱚᱱ ᱛᱷᱟᱭᱚᱭ ᱢᱟ ᱱᱚᱣᱟ ᱨᱟᱹᱥᱠᱟᱹ ᱛᱮ᱾ ᱪᱮᱫᱟᱜ ᱛᱮ ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱡᱮᱦᱮᱛᱩ ᱣᱟᱨᱞᱰ ᱣᱟᱭᱤᱰ ᱱᱤᱛᱚᱜ ᱵᱟᱲᱟᱭ ᱠᱮᱜᱼᱟ ᱠᱚ ᱡᱮ ᱵᱟᱝ ᱣᱟᱨᱞᱰ ᱨᱮ ᱢᱮᱱᱟᱜ ᱠᱚᱣᱟ, ᱡᱮ ᱥᱟᱱᱛᱟᱲ ᱦᱚᱲ ᱦᱚᱸ ᱢᱮᱱᱟᱜ ᱠᱚᱣᱟ, ᱟᱨ ᱟᱹᱫᱤᱵᱟᱹᱥᱤ ᱦᱚᱲ ᱱᱤᱛᱚᱜ ᱰᱮ ᱵᱟᱭ ᱰᱮ ᱜᱨᱳᱭᱤᱝ ᱮᱜᱼᱟ ᱠᱚ, ᱡᱟᱦᱟᱸ ᱜᱮ ᱦᱩᱭᱩᱜ ᱠᱟᱱᱟ ᱟᱵᱚ ᱟᱹᱫᱤᱵᱟᱹᱥᱤ ᱨᱮ ᱦᱚ ᱦᱩᱭᱮᱱ, ᱢᱩᱱᱰᱟ ᱦᱩᱭᱮᱱ, ᱱᱚᱝᱠᱟᱱ ᱟᱞᱵᱟᱢ ᱢᱤᱭᱩᱡᱤᱠ ᱵᱷᱤᱰᱤᱭᱳ ᱦᱤᱡᱩᱜ ᱠᱟᱱᱟ, ᱡᱟᱦᱟᱸ ᱠᱤ ᱚᱱᱟ ᱛᱩᱞᱩᱡ ᱛᱮ ᱟᱵᱚᱣᱟᱜ ᱱᱤᱡᱮᱨᱟᱜ ᱠᱟᱞᱪᱟᱨ ᱵᱚᱱ ᱤᱱᱴᱨᱳᱰᱤᱭᱩᱥᱚᱜᱼᱟ ᱡᱚᱛᱚ ᱦᱚᱲ ᱥᱟᱢᱟᱝ ᱨᱮ᱾ ᱟᱨ ᱠᱚ ᱟᱹᱰᱤ ᱜᱟᱱ ᱠᱚ ᱵᱟᱰᱟᱭ ᱠᱮᱜᱼᱟ ᱱᱚᱣᱟ ᱥᱟᱨᱟ ᱯᱨᱤᱛᱷᱤᱵᱤ ᱥᱟᱨᱟ ᱨᱮᱱ ᱦᱚᱲ ᱡᱮ ᱵᱟᱝ ᱱᱚᱝᱠᱟᱱ ᱠᱚᱢᱩᱱᱤᱴᱤ ᱨᱮᱱ ᱦᱚᱲ ᱵᱟ ᱥᱟᱱᱛᱟᱲ ᱵᱟᱝ ᱦᱚ ᱦᱩᱭᱮᱱ ᱵᱟᱝ ᱢᱩᱱᱰᱟ ᱦᱩᱭᱮᱱ, ᱡᱮ ᱱᱚᱣᱟ ᱠᱚᱢᱩᱱᱤᱴᱤ ᱨᱮᱱ ᱦᱚᱲ ᱟᱠᱚᱣᱟᱜ ᱠᱟᱞᱪᱟᱨ ᱟᱨ ᱡᱮ ᱟᱠᱚᱣᱟᱜ ᱠᱟᱞᱪᱟᱨ ᱴᱨᱟᱰᱤᱥᱚᱱ ᱠᱚ ᱮᱠᱥᱯᱨᱮᱥ ᱮᱜᱼᱟ ᱤᱭᱩᱴᱩᱵᱽ ᱨᱮ, ᱟᱨ ᱚᱱᱟ ᱛᱷᱨᱩ ᱛᱮ ᱟᱵᱚ ᱡᱚᱛᱚ ᱦᱚᱲ ᱠᱚ ᱪᱤᱱᱦᱟᱹᱣ ᱟᱠᱟᱫ ᱵᱚᱱᱟ᱾ ᱚᱱᱟ ᱠᱷᱟᱹᱛᱤᱨ ᱛᱮ ᱥᱯᱮᱥᱟᱞᱤ ᱡᱚᱛᱚ ᱦᱚᱲᱟᱜ ᱠᱩᱨᱩᱢᱩᱴᱩ ᱛᱩᱞᱩᱡ ᱛᱮ ᱱᱚᱣᱟ ᱠᱚ ᱡᱤᱱᱤᱥ ᱦᱩᱭ ᱟᱠᱟᱱᱟ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱞᱤᱧ ᱪᱟᱞᱟ᱾ ᱵᱟᱹᱲᱛᱤ ᱠᱟᱛᱷᱟ ᱵᱟᱹᱞᱤᱧ ᱢᱮᱱᱟ, ᱪᱮᱫᱟᱜ ᱥᱮ ᱟᱨᱦᱚᱸ ᱟᱹᱰᱤ ᱜᱟᱱ ᱢᱟᱹᱱᱟᱱ ᱯᱮᱲᱟ ᱢᱮᱱᱟᱜ ᱠᱚᱣᱟ, ᱩᱱᱠᱩᱣᱟᱜ ᱩᱯᱨᱩᱢ ᱦᱚᱸ ᱱᱟᱜ ᱢᱮᱱᱟᱜᱼᱟ᱾ ᱛᱚ ᱢᱩᱪᱟᱹᱫ ᱨᱮ ᱥᱟᱱᱟᱢ ᱠᱚ ᱟᱨ ᱫᱚᱦᱲᱟ ᱛᱮ ᱥᱟᱨᱦᱟᱣ᱾